ᱛᱮᱦᱮᱧ ᱫᱚ ᱦᱚᱲ ᱦᱚᱯᱚᱱᱟᱜ ᱱᱟᱣᱟ ᱥᱮᱨᱢᱟ ᱵᱚᱞᱚᱭᱮᱱᱟ᱾ ᱛᱮᱦᱮᱧᱟᱜ ᱫᱤᱱ ᱨᱮ ᱦᱚᱲ ᱦᱚᱯᱚᱱ ᱠᱚᱫᱚ ᱜᱚᱡ ᱜᱩᱨ ᱟᱠᱟᱱ ᱜᱷᱟᱨᱚᱸᱡᱽ ᱦᱚᱲ ᱠᱚᱣᱟᱜ ᱡᱟᱝ ᱵᱟᱦᱟ ᱠᱚ ᱵᱚᱦᱮᱞᱟ᱾ ᱡᱟᱣ ᱥᱮᱨᱢᱟ ᱞᱮᱠᱟᱜᱮ ᱱᱮᱥ ᱦᱚᱸ ᱳᱰᱤᱥᱟ ᱯᱚᱱᱚᱛ ᱨᱮᱭᱟᱜ ᱥᱳᱱᱟᱢᱩᱦᱤᱱ ᱜᱷᱟᱴ ᱨᱮ ᱟᱹᱰᱤ ᱥᱟᱸᱜᱮ ᱦᱚᱲ ᱦᱚᱯᱚᱱ ᱥᱮᱴᱮᱨ ᱠᱟᱛᱮ ᱟᱠᱚᱨᱮᱱ ᱜᱷᱟᱨᱚᱸᱡᱽ ᱨᱮᱱ ᱦᱚᱲ ᱠᱚᱣᱟᱜ ᱡᱟᱝ ᱵᱟᱦᱟ ᱠᱚ ᱵᱚᱦᱮᱞ ᱠᱮᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱧᱮᱞ ᱞᱮᱜᱮ᱾ ᱡᱚᱦᱟᱨ ᱫᱤᱥᱚᱢ ᱯᱮᱲᱟ, ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ ᱨᱮᱭᱟᱜ, ᱱᱚᱣᱟ ᱦᱩᱭᱩᱜ ᱠᱟᱱᱟ ᱥᱳᱱᱟᱢᱩᱦᱤ ᱜᱷᱟᱴ, ᱵᱟᱹᱨᱱᱤ ᱜᱷᱟᱴ᱾ ᱱᱚᱣᱟ ᱵᱟᱹᱨᱱᱤ ᱜᱷᱟᱴ ᱨᱮ ᱛᱮᱦᱮᱧ ᱦᱟᱡᱟᱨ ᱦᱟᱡᱟᱨ ᱦᱚᱲ ᱡᱟᱝ ᱵᱟᱦᱟ ᱛᱩᱯᱩ ᱠᱚ ᱦᱮᱡ ᱟᱠᱟᱱᱟ᱾ ᱱᱚᱣᱟ ᱡᱟᱝ ᱵᱟᱦᱟ ᱛᱩᱯᱩ ᱚᱠᱚᱭ ᱠᱚ ᱵᱚᱨᱥᱚ ᱥᱟᱨᱟ ᱨᱮ ᱡᱟᱦᱟᱸᱭ ᱠᱚ ᱵᱚᱸᱜᱟ ᱟᱠᱟᱱᱟ, ᱩᱱᱠᱩᱣᱟᱜ ᱡᱟᱝ ᱵᱟᱦᱟ ᱠᱚ ᱵᱚᱦᱮᱞᱮᱜᱼᱟ᱾ ᱱᱚᱣᱟ ᱜᱨᱟᱣᱩᱱᱰ ᱡᱤᱨᱳ, ᱡᱟᱦᱟᱸ ᱜᱨᱟᱣᱩᱱᱰ ᱡᱤᱨᱳ ᱯᱮ ᱧᱮᱞᱮᱜᱼᱟ, ᱱᱚᱣᱟ ᱜᱨᱟᱣᱩᱱᱰ ᱡᱤᱨᱳ ᱨᱮ ᱛᱤᱸᱜᱩ ᱟᱠᱟᱱᱟ ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱲ᱾ ᱵᱟᱵᱟ ᱟᱹᱜᱩ ᱞᱮᱫᱮᱭᱟ᱾ ᱵᱟᱵᱟ ᱯᱮ ᱟᱹᱜᱩ ᱞᱮᱫᱮᱭᱟ? ᱟᱨ ᱱᱚᱣᱟ ᱜᱷᱟᱴ ᱧᱩᱛᱩᱢ ᱫᱚ? ᱥᱳᱱᱟᱢᱩᱱᱤ᱾ ᱥᱳᱱᱟᱢᱩᱱᱤ᱾ ᱟᱢ ᱵᱟᱵᱟᱢ ᱟᱹᱜᱩ ᱠᱮᱫᱮᱭᱟ, ᱪᱮᱫ ᱞᱮᱠᱟᱢ ᱵᱟᱠᱷᱮᱲ ᱟᱫᱮᱭᱟ ᱵᱟᱹᱵᱩ? ᱵᱟᱠᱷᱮᱲ ᱞᱮᱫᱟᱢ? ᱪᱮᱫ ᱠᱚᱢ ᱵᱚᱸᱜᱟ ᱠᱮᱫ? ᱫᱟᱫᱟ᱾ ᱪᱮᱫ ᱠᱚ? ᱫᱟᱫᱟ ᱦᱮᱡ ᱞᱮᱱᱟᱭ, ᱵᱟᱵᱟ ᱯᱩᱠᱷᱤᱭᱟᱹ ᱛᱟᱠᱚ᱾ ᱦᱚᱸ, ᱪᱮᱫ ᱮᱢ ᱵᱚᱸᱜᱟ ᱠᱮᱫ? ᱩᱱᱤ ᱫᱟᱫᱟ ᱦᱮᱡ ᱞᱮᱱᱟᱭ᱾ ᱵᱩᱨᱩ ᱫᱚ ᱢᱟᱨᱟᱝ ᱵᱩᱨᱩ ᱞᱮ ᱵᱚᱸᱜᱟ ᱟᱫᱮᱭᱟ᱾ ᱢᱩᱨᱢᱩ᱾ ᱟᱨ ᱱᱚᱣᱟ ᱫᱚ ᱪᱮᱫ ᱜᱷᱟᱴ ᱠᱟᱱᱟ? ᱱᱚᱣᱟ ᱟᱫᱚ ᱱᱟᱦᱟᱜ ᱱᱚᱣᱟ ᱫᱚ ᱵᱟᱹᱨᱱᱤ ᱜᱷᱟᱴ᱾ ᱵᱟᱹᱨᱱᱤ ᱜᱷᱟᱴ᱾ ᱪᱮᱫ ᱵᱟᱠᱷᱨᱟ ᱯᱮ ᱦᱮᱡ ᱞᱮᱱᱟ? ᱟᱫᱚ ᱱᱟᱦᱟᱜ ᱱᱚᱜᱼᱚᱭ ᱡᱟᱦᱟᱸ ᱜᱮ ᱠᱚ ᱵᱚᱸᱜᱟ ᱵᱩᱨᱩ ᱟᱠᱟᱫ ᱩᱱᱠᱩ ᱜᱮᱵᱚᱱ ᱟᱫᱚ ᱱᱚᱰᱮ ᱵᱚᱱ ᱡᱤᱭᱟᱹᱝ ᱵᱚᱦᱚᱞ ᱠᱮᱫ ᱠᱚᱣᱟ᱾ ᱪᱮᱫ ᱠᱚᱵᱚ ᱵᱚᱸᱜᱟ ᱟᱫ ᱠᱚᱣᱟ? ᱵᱚᱸᱜᱟ ᱟᱫ ᱠᱚᱣᱟ ᱵᱚᱱ ᱡᱟᱦᱟᱸ ᱜᱮ ᱟᱫᱚ ᱱᱟᱦᱟᱜ ᱵᱷᱩᱜᱚᱨ ᱟᱠᱚ᱾ ᱪᱮᱫ ᱵᱷᱩᱜᱚᱨ? ᱵᱷᱩᱜᱚᱨ ᱫᱚ ᱯᱩᱪᱩᱢᱩᱱᱤ ᱵᱷᱩᱜᱚᱨ, ᱡᱟᱦᱟᱸ ᱜᱮ ᱚᱱᱟ ᱨᱮ ᱵᱤᱱ ᱢᱮᱥᱟ ᱫᱟᱲᱮᱭᱟᱜᱼᱟ, ᱚᱱᱟ ᱫᱚ ᱟᱹᱵᱤᱱ ᱵᱤᱱ ᱵᱚᱸᱜᱟᱭᱟ, ᱮᱸᱰᱮ ᱠᱷᱚᱱ ᱦᱟᱺᱰᱤ ᱦᱚᱸ ᱵᱚᱱ ᱵᱚᱸᱜᱟᱭᱟ᱾ ᱟᱨ ᱜᱚᱢᱠᱮ, ᱪᱮᱫ ᱞᱮᱠᱟ ᱵᱚ ᱵᱟᱠᱷᱮᱲ ᱠᱮᱫ? ᱞᱟᱹᱭ ᱵᱤᱱ᱾ ᱵᱟᱠᱷᱮᱲ ᱟᱠᱟᱫᱼᱟ ᱵᱚᱱ ᱚᱱᱠᱟ ᱜᱮ᱾ ᱪᱮᱫ ᱞᱮᱠᱟ? ᱟᱫᱚ ᱛᱮᱦᱮᱧ ᱫᱚ ᱱᱟᱹᱭ ᱫᱟᱜ ᱜᱷᱟᱹᱴᱤ ᱦᱟᱥᱟ ᱨᱮᱞᱮ ᱡᱤᱭᱟᱹᱝ ᱵᱚᱦᱮᱞᱮᱫ ᱢᱮᱭᱟ᱾ ᱟᱫᱚ ᱛᱮᱦᱮᱧ ᱠᱷᱚᱱ ᱟᱢ ᱫᱚ ᱵᱚᱸᱜᱟ ᱥᱟᱶ ᱵᱩᱨᱩ ᱥᱟᱶ ᱚᱲᱟᱜ ᱨᱮᱢ ᱪᱟᱞᱟᱣ ᱠᱟᱛᱮ ᱢᱮᱥᱟ ᱠᱚᱜᱼᱟ᱾ ᱚᱲᱟᱜ ᱨᱮᱜᱮ ᱞᱮ ᱫᱮᱵᱟ ᱥᱮᱵᱟ ᱯᱮᱭᱟ᱾ ᱜᱚᱢᱠᱮ, ᱟᱵᱚ ᱫᱚ ᱦᱚᱨᱤᱵᱚᱞ ᱵᱚ ᱢᱮᱱᱟ ᱪᱮ ᱦᱤᱨᱞᱟᱹ ᱢᱟᱨᱟᱝ ᱵᱩᱨᱩ ᱵᱚ? ᱦᱤᱨᱞᱟᱹ ᱢᱟᱨᱟᱝ ᱵᱩᱨᱩ ᱫᱚ ᱱᱟᱦᱟᱜ ᱮᱱᱟᱝ ᱠᱷᱚᱱ ᱵᱟᱹᱱᱩᱜ ᱟᱱᱟ, ᱦᱚᱨᱤᱵᱚᱞ ᱜᱮᱵᱚᱱ ᱢᱮᱱ ᱟᱠᱟᱫᱼᱟ ᱮᱱᱟᱝ ᱠᱷᱚᱱᱟᱜ᱾ ᱟᱫᱚ ᱱᱟᱦᱟᱜ ᱦᱤᱨᱞᱟᱹ ᱢᱟᱨᱟᱝ ᱵᱩᱨᱩ ᱚᱱᱟ ᱫᱚᱯᱮ ᱯᱨᱚᱠᱟᱥᱮᱫ ᱜᱮ ᱛᱟᱵᱚᱱᱟ, ᱠᱤᱱᱛᱩ ᱛᱤᱱᱟᱹᱝ ᱡᱟᱭᱜᱟ ᱨᱮ ᱦᱤᱨᱞᱟᱹ ᱢᱟᱨᱟᱝ ᱵᱩᱨᱩ ᱫᱚᱨᱠᱟᱨ ᱞᱮᱱᱟ, ᱛᱤᱱᱟᱹᱝ ᱡᱟᱭᱜᱟ ᱨᱮ ᱦᱚᱨᱤᱵᱚᱞ ᱫᱚᱨᱠᱟᱨ, ᱚᱱᱟ ᱫᱚ ᱟᱨ ᱢᱤᱫ ᱫᱤᱱ ᱧᱩᱛᱩᱢ ᱠᱟᱛᱮ ᱵᱚᱱ ᱦᱚᱦᱚᱭ ᱛᱟᱵᱚᱱ ᱯᱮ᱾ ᱚᱠᱟᱨᱮ ᱟᱹᱵᱤᱱᱟᱜ ᱫᱤᱥᱚᱢ ᱫᱚ? ᱟᱹᱞᱤᱧᱟᱜ ᱧᱩᱛᱩᱢ ᱦᱩᱭᱩᱜ ᱠᱟᱱᱟ ᱪᱩᱱᱟᱨᱟᱢ ᱢᱩᱨᱢᱩ᱾ ᱟᱹᱛᱩ? ᱟᱹᱛᱩ ᱫᱮᱵᱮᱱᱫᱨᱚᱯᱩᱨ᱾ ᱱᱚᱣᱟ ᱜᱷᱟᱴ ᱨᱮᱭᱟᱜ ᱧᱩᱛᱩᱢ ᱞᱟᱹᱭ ᱵᱤᱱ᱾ ᱱᱚᱣᱟ ᱜᱷᱟᱴ ᱨᱮᱭᱟᱜ ᱧᱩᱛᱩᱢ ᱦᱩᱭᱩᱜ ᱠᱟᱱᱟ ᱵᱟᱨᱤᱯᱟᱫᱟ ᱥᱳᱱᱟᱢᱩᱦᱤᱱ ᱵᱟᱹᱨᱱᱤ ᱜᱷᱟᱴ᱾ ᱞᱟᱹᱭ ᱵᱤᱱ, ᱪᱮᱫ ᱯᱮ ᱪᱤᱠᱟᱹᱭᱮᱫᱼᱟ ᱱᱚᱰᱮ? ᱞᱟᱹᱭ ᱵᱤᱱ᱾ ᱛᱮᱦᱮᱧ ᱫᱚ ᱱᱚᱣᱟ ᱟᱥᱮ ᱯᱟᱥᱮ ᱨᱮᱱ ᱦᱚᱲ ᱠᱚ ᱡᱟᱦᱟᱸ ᱜᱮ ᱜᱚᱡ ᱜᱩᱨ ᱟᱠᱟᱱ, ᱩᱱᱠᱩ ᱚᱠᱚᱭ ᱠᱚᱣᱟᱜ ᱡᱟᱝ ᱵᱟᱦᱟ ᱵᱟᱠᱚ ᱟᱹᱛᱩ ᱟᱠᱟᱫ, ᱛᱮᱦᱮᱧ ᱡᱟᱝ ᱠᱚ ᱟᱹᱛᱩᱭᱮᱫᱼᱟ᱾ ᱤᱱᱟᱹᱜᱮ᱾ ᱟᱨ ᱪᱮᱫ? ᱞᱟᱹᱭ ᱵᱤᱱ᱾ ᱟᱫᱚ ᱛᱮᱦᱮᱧ ᱜᱟᱯᱟ ᱢᱮᱭᱟᱝ ᱦᱟᱹᱵᱤᱡ ᱛᱚᱸᱜᱮ ᱛᱟᱦᱮᱱᱟ᱾ ᱟᱫᱚ ᱡᱮ ᱡᱟᱨ ᱟᱯᱟᱱ ᱟᱹᱯᱤᱱ ᱡᱟᱝ ᱵᱟᱦᱟ ᱟᱹᱛᱩ ᱠᱟᱛᱮ, ᱢᱟ ᱱᱚᱣᱟ ᱫᱚ ᱦᱤᱨᱞᱟᱹ ᱢᱟᱨᱟᱝ ᱵᱩᱨᱩ ᱜᱮ ᱵᱷᱟᱹᱜᱤᱜᱼᱟ᱾ ᱟᱨ ᱡᱮᱦᱮᱛᱩ ᱢᱟᱨᱟᱝ ᱵᱩᱨᱩ ᱫᱚ ᱥᱚᱵ ᱦᱚᱲ ᱵᱚᱱ ᱧᱩᱛᱩᱢᱮ ᱠᱟᱱᱟ, ᱟᱨ ᱢᱟᱨᱟᱝ ᱵᱩᱨᱩᱣᱟᱜ ᱪᱟᱣᱞᱮ ᱠᱚ ᱟᱹᱜᱩ ᱠᱟᱛᱮ ᱞᱟᱡ ᱦᱟᱹᱥᱩ ᱵᱚᱦᱚᱜ ᱦᱟᱹᱥᱩ ᱞᱟᱹᱜᱤᱫ ᱚᱱᱟ ᱠᱚ ᱠᱟᱹᱢᱤ ᱨᱮᱵᱚᱱ ᱞᱟᱜᱟᱣᱮᱫᱼᱟ᱾ ᱟᱫᱚ ᱱᱚᱣᱟ ᱠᱟᱛᱷᱟ ᱟᱨ ᱵᱟᱠᱚ ᱯᱟᱹᱛᱭᱟᱹᱜ ᱠᱟᱱᱟ ᱦᱚᱲ᱾ ᱯᱟᱹᱦᱤᱞ ᱫᱚ ᱦᱚᱨᱤᱵᱚᱞ ᱠᱚ ᱢᱮᱱ ᱦᱚᱪᱚ ᱠᱮᱫ ᱵᱚᱱᱟ, ᱛᱮᱦᱮᱧ ᱜᱟᱯᱟ ᱠᱷᱟᱱ ᱫᱚ ᱦᱤᱨᱞᱟᱹ ᱢᱟᱨᱟᱝ ᱵᱩᱨᱩ᱾ ᱟᱫᱚᱧ ᱢᱮᱱᱟ ᱵᱷᱟᱹᱭ, ᱡᱩᱜᱽ ᱵᱚᱫᱚᱞ ᱥᱟᱶ ᱥᱟᱶᱛᱮ ᱠᱟᱛᱷᱟ ᱦᱚᱸ ᱵᱚᱫᱚᱞᱚᱜ ᱠᱟᱱᱟ᱾ ᱛᱚ ᱟᱵᱚᱣᱟᱜ ᱠᱟᱛᱷᱟ ᱟᱵᱚ ᱵᱟᱯᱮ ᱴᱷᱤᱠᱟᱹᱭᱮᱫ ᱛᱟᱵᱚᱣᱟ᱾ ᱱᱚᱣᱟ ᱫᱚ ᱱᱤᱦᱟᱹᱛᱤ ᱩᱭᱦᱟᱹᱨ ᱫᱚᱦᱚᱭ ᱯᱮ, ᱟᱵᱚ ᱫᱚ ᱢᱟᱨᱟᱝ ᱵᱩᱨᱩ ᱦᱤᱨᱞᱟᱹ ᱨᱮᱜᱮ ᱦᱮᱱᱟᱜ ᱵᱚᱱᱟ, ᱚᱱᱟᱛᱮ ᱦᱤᱨᱞᱟᱹ ᱢᱟᱨᱟᱝ ᱵᱩᱨᱩ ᱜᱮᱵᱚᱱ ᱢᱮᱱᱟ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱵᱳᱣᱟᱨᱤᱡᱳᱨ ᱯᱨᱚᱠᱷᱚᱸᱰ ᱢᱤᱜᱤ ᱯᱚᱧᱪᱟᱭᱮᱛ ᱟᱣᱛᱟ ᱨᱮ ᱢᱮᱱᱟᱜ ᱫᱚᱨᱢᱟ ᱪᱷᱟᱛᱟ ᱢᱚᱭᱫᱟᱱ ᱨᱮ ᱪᱟᱸᱫᱽ ᱵᱷᱳᱭᱨᱚᱵ ᱠᱞᱟᱵᱽ ᱛᱷᱟᱯᱚᱱ ᱢᱟᱦᱟ ᱠᱚ ᱢᱟᱱᱟᱣ ᱯᱟᱞᱟᱣ ᱠᱮᱫᱟ᱾ ᱥᱟᱶᱛᱮ ᱵᱟᱨ ᱢᱟᱦᱟᱨᱤ ᱯᱷᱩᱴᱵᱚᱞ ᱠᱷᱮᱞᱳᱰ ᱥᱟᱯᱲᱟᱣ ᱦᱚᱸ ᱥᱟᱯᱲᱟᱣ ᱞᱮᱱᱟ᱾ ᱟᱞᱮᱨᱮᱱ ᱨᱤᱯᱳᱨᱴᱟᱨ ᱨᱟᱢᱮᱥᱣᱚᱨ ᱴᱩᱰᱩᱣᱟᱜ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱡᱚᱦᱟᱨ ᱜᱮ, ᱤᱧ ᱜᱮ ᱨᱟᱢᱮᱥᱣᱚᱨ ᱴᱩᱰᱩ ᱟᱨ ᱱᱚᱣᱟ ᱥᱟᱱᱛᱷᱟᱞᱤ ᱱᱤᱭᱩᱡᱽ ᱯᱟᱦᱴᱟ ᱥᱮᱫ ᱠᱷᱚᱱ ᱢᱟᱱᱚᱛ ᱡᱚᱦᱟᱨ᱾ ᱟᱨ ᱛᱮᱦᱮᱧ ᱱᱚᱣᱟ ᱫᱚᱨᱢᱟᱜᱷᱩᱴᱩ ᱴᱟᱺᱰᱤ ᱨᱮᱧ ᱥᱚᱦᱚᱨ ᱥᱮᱴᱮᱨ ᱠᱟᱱᱟ᱾ ᱱᱚᱰᱮ ᱫᱚ ᱵᱟᱲᱟᱭ ᱥᱮ ᱯᱨᱚᱪᱚᱞᱤᱛ ᱦᱚᱸ ᱠᱟᱱᱟ, ᱱᱚᱰᱮ ᱪᱷᱟᱛᱟ ᱴᱟᱺᱰᱤ ᱦᱚᱸᱠᱚ ᱢᱮᱛᱟᱣᱟᱜᱼᱟ᱾ ᱟᱨ ᱱᱚᱰᱮ ᱢᱤᱫᱴᱟᱝ ᱠᱞᱟᱵᱽ ᱢᱮᱱᱟᱜᱼᱟ, ᱠᱞᱟᱵᱽ ᱥᱮᱫ ᱠᱷᱚᱱ ᱛᱮᱦᱮᱧ 15 ᱡᱟᱱᱩᱣᱟᱨᱤ 2023 ᱛᱮᱦᱮᱧ ᱚᱠᱟ ᱯᱨᱳᱜᱨᱟᱢ ᱠᱚ ᱫᱚᱦᱚ ᱟᱠᱟᱫ ᱛᱟᱦᱮᱸᱫ ᱱᱚᱰᱮᱱ ᱠᱚ ᱛᱤᱱᱟᱹᱜ ᱠᱞᱟᱵᱽ, ᱟᱨ ᱛᱮᱦᱮᱧ ᱩᱱᱠᱩ ᱥᱟᱶᱛᱮ ᱛᱮᱦᱮᱧ ᱟᱯᱮ ᱨᱩᱵᱟᱹᱨᱩ ᱥᱮ ᱧᱟᱯᱟᱢ ᱦᱚᱪᱚ ᱵᱚᱱᱟ, ᱩᱱᱠᱩ ᱥᱟᱶᱛᱮᱧ ᱜᱟᱞᱢᱟᱨᱟᱣ ᱦᱚᱪᱚ ᱵᱚᱱᱟ᱾ ᱛᱮᱦᱮᱧᱟᱜ ᱱᱚᱰᱮᱱᱟᱜ ᱤᱛᱤᱦᱟᱥ ᱢᱤᱢᱤᱫ ᱜᱚᱴᱮᱡ ᱩᱱᱠᱩ ᱠᱚ ᱟᱠᱚᱣᱟᱜ ᱢᱤᱢᱤᱫ ᱜᱚᱴᱮᱡ ᱯᱚᱨᱤᱪᱚᱭ ᱥᱟᱶ ᱛᱮᱠᱚ ᱞᱟᱹᱭᱟ᱾ ᱫᱮ ᱫᱮᱞᱟ ᱚᱱᱛᱮ ᱵᱚᱱ ᱥᱮᱱᱚᱜ, ᱥᱮᱱᱚᱜ᱾ ᱛᱚ ᱡᱚᱛᱚ ᱠᱷᱚᱡ ᱞᱟᱦᱟᱨᱮ ᱛᱮᱦᱮᱧ ᱱᱚᱰᱮ ᱱᱚᱣᱟ ᱪᱟᱸᱫᱽ ᱵᱷᱟᱭᱨᱳ ᱠᱞᱟᱵᱽ ᱨᱮᱱ ᱥᱚᱝᱥᱛᱷᱟᱯᱚᱠ, ᱩᱱᱤ ᱥᱟᱶᱛᱮ ᱧᱟᱯᱟᱢ ᱦᱚᱪᱚ ᱵᱚᱱᱟ᱾ ᱩᱱᱤᱭᱟᱜ ᱛᱮᱦᱮᱧ ᱱᱚᱰᱮᱱᱟᱜ ᱤᱛᱤᱦᱟᱥ ᱥᱮ ᱱᱚᱰᱮᱱᱟᱜ ᱟᱭᱟᱜ ᱯᱚᱨᱤᱪᱚᱭ ᱥᱟᱶᱛᱮ ᱞᱟᱹᱭᱟ᱾ ᱛᱚ ᱫᱮᱞᱟ ᱵᱚᱱ ᱟᱸᱡᱚᱢ ᱛᱟᱭᱟ᱾ ᱡᱚᱦᱟᱨ ᱜᱮ ᱥᱟᱨ᱾ ᱟᱭᱢᱟ ᱥᱟᱨᱦᱟᱣ᱾ ᱟᱢᱟᱜ ᱯᱚᱨᱤᱪᱚᱭ? ᱤᱧ ᱫᱚ ᱱᱚᱣᱟ ᱪᱟᱸᱫᱽ ᱵᱷᱟᱭᱨᱳ ᱠᱞᱟᱵᱽ ᱨᱮᱱ ᱥᱚᱝᱥᱛᱷᱟᱯᱚᱠ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱪᱟᱸᱫᱽ ᱱᱟᱨᱟᱭᱚᱱ ᱢᱩᱨᱢᱩ᱾ ᱟᱨ ᱱᱚᱣᱟ ᱠᱞᱟᱵᱽ ᱫᱚ 15 ᱡᱟᱱᱩᱣᱟᱨᱤ 1998 ᱨᱮ ᱱᱚᱣᱟ ᱨᱮᱭᱟᱜ ᱱᱤᱢ ᱫᱟᱜ ᱢᱟᱹᱰᱤ ᱱᱚᱰᱮ ᱵᱟᱲᱮ ᱫᱟᱨᱮ ᱛᱟᱦᱮᱸ ᱠᱟᱱ, ᱚᱱᱟ ᱫᱚ ᱞᱚᱭᱮᱱᱟ, ᱱᱚᱰᱮ ᱜᱮ ᱦᱩᱭ ᱞᱮᱱᱟ᱾ ᱟᱨ ᱛᱮᱦᱮᱧ ᱱᱚᱜᱼᱚᱭ 25 ᱢᱟᱦᱟ, ᱛᱮᱦᱮᱧᱟᱜ ᱱᱚᱣᱟ ᱛᱷᱟᱯᱚᱱ ᱢᱟᱦᱟ ᱠᱟᱱᱟ᱾ ᱟᱨ ᱱᱚᱣᱟ ᱨᱮ ᱱᱚᱜᱼᱚᱭ ᱛᱮᱦᱮᱧ ᱥᱯᱳᱨᱴᱥ ᱠᱟᱨᱡᱚᱠᱨᱚᱢ, ᱟᱭᱢᱟ ᱞᱮᱠᱟᱱᱟᱜ ᱤᱵᱷᱮᱱᱴᱥ ᱢᱮᱱᱟᱜᱼᱟ᱾ ᱟᱨ ᱱᱚᱣᱟ ᱛᱚᱞᱟᱦᱟᱴ ᱨᱮᱱ ᱡᱚᱛᱚ ᱯᱮᱲᱟ ᱠᱚ ᱥᱮ ᱯᱨᱮᱢᱤ ᱠᱚ ᱱᱚᱰᱮ ᱥᱚᱦᱚᱨ ᱥᱮᱴᱮᱨ ᱠᱟᱛᱮ ᱟᱹᱰᱤ ᱨᱟᱹᱥᱠᱟᱹ ᱛᱮᱞᱮ ᱯᱟᱨᱚᱢ ᱠᱮᱫᱟ᱾ ᱤᱧ ᱢᱮᱱ ᱠᱮᱭᱟ ᱱᱚᱰᱮᱱᱟᱜ ᱢᱤᱫᱴᱟᱝ ᱚᱠᱟ ᱫᱚ ᱯᱟᱹᱦᱤᱞ, ᱚᱠᱟ ᱫᱚ ᱢᱮᱱ ᱠᱮᱭᱟᱹᱧ ᱱᱚᱰᱮᱱᱟᱜ ᱡᱚ ᱤᱛᱤᱦᱟᱥ ᱠᱟᱹᱴᱤᱡ ᱢᱟᱪᱷᱟᱢ ᱵᱟᱲᱟᱭ ᱠᱷᱟᱡ ᱚᱱᱠᱟᱱᱟᱜ᱾ ᱱᱚᱣᱟ ᱫᱚ 1998 ᱞᱟᱦᱟ ᱱᱚᱣᱟ ᱫᱚ ᱧᱩᱛ ᱜᱮ ᱛᱟᱦᱮᱸ ᱠᱟᱱᱟ ᱱᱚᱣᱟ ᱛᱚᱞᱦᱟᱴ ᱫᱚ᱾ ᱱᱚᱣᱟ ᱛᱚᱞᱦᱟᱴ ᱨᱮ ᱢᱤᱢᱤᱫ ᱟᱛᱳ ᱟᱛᱳ ᱨᱮ ᱵᱩᱨᱩ ᱠᱚᱪᱟ ᱨᱮ ᱚᱞ ᱟᱹᱠᱤᱞ ᱦᱚᱲ ᱟᱹᱰᱤ ᱠᱚᱢ ᱠᱚ ᱛᱟᱦᱮᱸ ᱠᱟᱱᱟ᱾ ᱤᱱᱟᱹ ᱥᱟᱶᱛᱮ ᱱᱚᱰᱮ ᱟᱹᱰᱤ ᱩᱫᱽᱜᱟᱹᱣ ᱠᱷᱚᱱ ᱛᱟᱭᱚᱢ ᱞᱮ ᱛᱟᱦᱮᱸ ᱠᱟᱱᱟ᱾ ᱟᱫᱚ ᱱᱚᱣᱟ ᱟᱰᱮ ᱯᱟᱥᱮ ᱨᱮᱱ ᱵᱩᱫᱽᱫᱷᱤᱡᱤᱵᱤ ᱢᱟᱨᱮ ᱦᱚᱲ ᱠᱚ ᱢᱤᱞᱤ ᱡᱩᱞᱤ ᱠᱟᱛᱮ ᱢᱤᱫᱴᱮᱱ ᱱᱚᱰᱮ ᱱᱚᱝᱠᱟᱱᱟᱜ ᱞᱮ ᱦᱩᱫᱤᱥ ᱠᱮᱫᱟ ᱡᱮ ᱱᱚᱰᱮ ᱠᱚᱢ ᱥᱮ ᱠᱚᱢ ᱠᱩᱪ ᱯᱚᱨᱤᱵᱚᱨᱛᱚᱱ ᱥᱮ ᱩᱫᱽᱜᱟᱹᱣ ᱨᱮᱭᱟᱜ ᱢᱤᱫᱴᱮᱡ ᱵᱟᱹᱛᱤ ᱵᱚᱱ ᱡᱮᱨᱮᱫ᱾ ᱟᱨ ᱱᱚᱣᱟ ᱵᱟᱲᱮ ᱫᱟᱨᱮ ᱞᱟᱛᱟᱨ ᱨᱮ ᱢᱤᱫᱴᱮᱡ, ᱪᱮᱫ ᱠᱚ ᱢᱮᱱᱟ, ᱢᱟᱨᱥᱟᱞ ᱨᱮᱭᱟᱜ ᱵᱟᱹᱛᱤ ᱡᱮᱨᱮᱫ ᱞᱮᱱᱟ᱾ ᱟᱨ ᱱᱚᱣᱟ ᱟᱰᱮ ᱯᱟᱥᱮ ᱨᱮᱱ ᱟᱹᱰᱤ ᱰᱷᱮᱨ ᱢᱟᱹᱡᱷᱤ ᱦᱟᱲᱟᱢ ᱠᱚ, ᱜᱚᱰᱮᱛ ᱠᱚ, ᱯᱟᱨᱟᱱᱤᱠ ᱠᱚ, ᱥᱚᱢᱟᱡᱽ ᱥᱮᱵᱤ ᱠᱚ ᱥᱮ ᱟᱭᱢᱟ ᱞᱮᱠᱟᱱ ᱦᱚᱲ ᱠᱚ ᱱᱚᱣᱟ ᱵᱟᱲᱮ ᱫᱟᱨᱮ ᱞᱟᱛᱟᱨ ᱨᱮ ᱢᱤᱫᱴᱮᱡ ᱵᱟᱹᱭᱥᱤ ᱫᱚᱦᱚ ᱠᱟᱛᱮ ᱢᱤᱫᱴᱮᱡ ᱜᱟᱱᱰᱚᱱ ᱞᱮᱱᱟ ᱟᱨ ᱵᱟᱱᱟᱣ ᱞᱮᱱᱟ᱾ ᱟᱨ ᱚᱱᱠᱟ ᱞᱮᱠᱟᱨᱮ ᱱᱚᱰᱮ ᱢᱤᱫᱴᱮᱡ ᱟᱹᱠᱤᱞ ᱥᱮ ᱵᱤᱫᱽᱭᱟᱞᱚᱭ ᱦᱚᱸ ᱵᱮᱱᱟᱣ ᱞᱮᱱᱟ᱾ ᱟᱨ ᱱᱚᱣᱟ ᱵᱤᱫᱽᱭᱟᱞᱚᱭ ᱨᱮ ᱯᱟᱹᱦᱤᱞ ᱫᱚᱢ 1998 ᱨᱮ 1100 ᱜᱤᱫᱽᱨᱟᱹ ᱛᱮ ᱥᱠᱩᱞ ᱠᱷᱩᱞᱟᱹᱣ ᱞᱮᱱᱟ᱾ ᱟᱨ ᱠᱷᱩᱞᱟᱹᱣ ᱠᱟᱛᱮ ᱱᱚᱣᱟ ᱨᱮᱱ ᱯᱨᱚᱰᱟᱠᱴ ᱠᱚᱢ ᱥᱮ ᱠᱚᱢ ᱱᱤᱛ ᱥᱚᱨᱠᱟᱨᱤ ᱡᱚᱵ ᱨᱮ ᱞᱟᱦᱟ ᱛᱟᱭᱚᱢ 30 ᱜᱚᱴᱮᱡ ᱱᱚᱠᱨᱤ ᱢᱮᱱᱟᱜ ᱛᱟᱠᱚᱣᱟ᱾ ᱟᱨ ᱢᱤᱫ ᱵᱟᱨ ᱛᱮᱦᱮᱧ ᱱᱚᱣᱟ ᱪᱟᱸᱫᱽ ᱵᱷᱟᱭᱨᱳ ᱠᱞᱟᱵᱽ ᱨᱮ ᱛᱤᱱᱟᱹᱜ ᱭᱩᱣᱟ ᱦᱮᱱᱟᱜ ᱠᱚ, ᱮᱠᱴᱤᱵᱷ ᱢᱮᱢᱵᱟᱨ ᱟᱵᱚ ᱛᱟᱞᱟᱨᱮ ᱢᱮᱱᱟᱜ ᱠᱚᱣᱟ, ᱱᱩᱠᱩ ᱦᱚᱸ ᱟᱠᱚᱣᱟᱜ, ᱪᱮᱫ ᱠᱚ ᱢᱮᱱᱟ, ᱜᱷᱟᱨᱚᱸᱡᱽ ᱪᱟᱞᱟᱣ ᱞᱟᱹᱜᱤᱫ ᱟᱭᱢᱟ ᱞᱮᱠᱟᱱᱟᱜ ᱠᱟᱹᱢᱤ ᱥᱮ ᱚᱞ ᱯᱟᱲᱦᱟᱣ ᱛᱮ ᱟᱹᱰᱤ ᱟᱸᱴ ᱠᱚ ᱞᱟᱦᱟᱭᱮᱱᱟ᱾ 25 ᱵᱚᱪᱷᱚᱨ ᱛᱟᱞᱟᱨᱮ ᱟᱹᱰᱤ ᱯᱚᱨᱤᱵᱚᱨᱛᱚᱱ ᱦᱮᱡ ᱮᱱᱟ᱾ ᱛᱮᱦᱮᱧ ᱢᱚᱴᱟᱢᱩᱴᱤ ᱱᱚᱣᱟ ᱞᱟᱞᱢᱟᱹᱴᱤᱭᱟᱹ ᱠᱚᱭᱞᱟ ᱠᱷᱟᱫᱟᱱ ᱡᱚᱯᱚᱜ ᱨᱮ ᱢᱮᱱᱟᱜᱼᱟ᱾ ᱟᱨ ᱱᱚᱰᱮ ᱠᱚᱢ ᱥᱮ ᱠᱚᱢ ᱱᱤᱛᱚᱜ ᱱᱚᱝᱠᱟᱱᱟᱜ ᱫᱩᱨᱢᱟ ᱪᱚᱠ ᱢᱤᱫᱴᱮᱡ ᱢᱤᱱᱤ ᱪᱮᱫ ᱠᱚ ᱢᱮᱱᱟ, ᱢᱤᱱᱤ ᱴᱟᱣᱩᱱ ᱞᱮᱠᱟ ᱜᱮᱢ ᱢᱮᱱ ᱠᱮ᱾ ᱟᱨ ᱟᱹᱰᱤ ᱵᱟᱫᱞᱟᱣ ᱦᱮᱡ ᱟᱠᱟᱱᱟ᱾ ᱟᱨ ᱟᱥ ᱢᱮᱱᱟᱜᱼᱟ ᱦᱤᱡᱩᱜ ᱠᱟᱱ ᱫᱤᱱ ᱦᱚᱸ ᱱᱚᱝᱠᱟ ᱵᱟᱫᱞᱟᱣ ᱦᱩᱭᱩᱜᱼᱟ᱾ ᱟᱨ ᱱᱚᱣᱟ ᱪᱟᱸᱫᱽ ᱵᱷᱟᱭᱨᱳ ᱠᱞᱟᱵᱽ ᱟᱹᱰᱤ ᱩᱥᱟᱹᱨᱟ ᱥᱤᱫ ᱥᱟᱠᱟᱢᱮ ᱧᱟᱢᱮᱫ ᱠᱟᱱᱟ ᱱᱟᱦᱟᱜ᱾ ᱱᱤᱛ ᱱᱚᱣᱟ 15 ᱛᱟᱹᱨᱤᱠᱷ ᱛᱷᱚᱲᱟ ᱜᱟᱱ ᱪᱩᱠ ᱱᱟ, ᱥᱟᱦᱮᱵᱟᱜ ᱥᱟᱹᱦᱤ ᱵᱟᱝ ᱦᱩᱭ ᱞᱮᱱ ᱛᱟᱭᱟ, ᱵᱟᱠᱷᱟᱡ ᱥᱤᱫ ᱥᱟᱠᱟᱢ ᱱᱚᱰᱮ ᱤᱭᱟᱹ ᱠᱟᱛᱮ ᱜᱮ ᱯᱨᱳᱜᱨᱟᱢ ᱦᱩᱭ ᱠᱚᱜᱼᱟ᱾ ᱟᱨ ᱱᱚᱣᱟ ᱨᱮ ᱢᱮᱱ ᱩᱫᱽᱫᱮᱥ ᱫᱚ ᱱᱚᱣᱟ ᱠᱟᱱ ᱜᱮᱭᱟ, ᱱᱚᱣᱟ ᱛᱩᱞᱦᱟᱴ ᱨᱮᱱ ᱛᱤᱱᱟᱹᱜ ᱭᱩᱣᱟ ᱦᱮᱱᱟᱜ ᱠᱚ, ᱪᱟᱦᱮ ᱫᱚ ᱠᱚᱲᱟ ᱠᱟᱱ ᱪᱟᱦᱮ ᱠᱩᱲᱤ ᱠᱟᱱ, ᱩᱱᱠᱩ ᱞᱟᱦᱟ ᱥᱮᱫ ᱢᱤᱫᱴᱮᱱ ᱚᱱᱠᱟ ᱩᱫᱽᱜᱟᱹᱣ ᱥᱮ ᱚᱱᱠᱟ ᱯᱨᱚᱥᱤᱠᱠᱷᱚᱱ ᱮᱢᱟ ᱠᱚ, ᱡᱮᱢᱚᱱ ᱩᱱᱠᱩ ᱥᱚᱢᱟᱡᱽ ᱨᱮ ᱢᱤᱫᱴᱮᱱ ᱚᱱᱠᱟᱱᱟᱜ ᱢᱟᱨᱥᱟᱞ ᱵᱟᱢᱵᱮᱨ ᱠᱚ ᱡᱮᱨᱮᱫ ᱫᱟᱲᱮᱭᱟᱜ᱾ ᱱᱚᱣᱟ ᱜᱮ ᱱᱚᱣᱟ ᱱᱚᱰᱮᱱᱟᱜ ᱢᱤᱫᱴᱮᱱ ᱟᱥᱚᱞ ᱥᱟᱸᱫᱮᱥ ᱫᱚ ᱠᱟᱱᱟ᱾ ᱢᱮᱱ ᱠᱮᱭᱟᱹᱧ ᱥᱟᱨ, ᱱᱚᱰᱮ ᱚᱠᱟ ᱫᱚ ᱛᱮᱦᱮᱧ ᱫᱤᱱ ᱪᱮᱫ ᱞᱮᱠᱟ ᱛᱮᱦᱮᱧ ᱵᱚᱱ ᱢᱮᱱ ᱠᱮᱭᱟ, ᱚᱠᱟ ᱫᱚ ᱥᱯᱳᱨᱴ ᱯᱨᱳᱜᱨᱟᱢ ᱥᱮ ᱛᱮᱦᱮᱧ ᱯᱷᱩᱴᱵᱚᱞ ᱜᱮᱢ ᱯᱨᱳᱜᱨᱟᱢ ᱫᱚᱦᱚ ᱞᱮᱱᱟ, ᱢᱮᱱᱠᱷᱟᱱ ᱦᱟᱨ ᱥᱟᱞ ᱜᱮ ᱱᱚᱝᱠᱟ ᱜᱮ ᱦᱩᱭᱩᱜ ᱵᱟᱲᱟᱜ ᱠᱟᱱᱟ ᱥᱮ ᱱᱤᱭᱟᱹ ᱥᱟᱞ ᱚᱱᱠᱟ? ᱯᱨᱚᱛᱮᱠ ᱥᱟᱞ ᱜᱮ ᱱᱚᱣᱟ ᱠᱟᱨᱡᱚᱠᱨᱚᱢ ᱫᱚ ᱦᱩᱭᱩᱜ ᱠᱟᱱᱟ᱾ ᱱᱚᱣᱟ ᱫᱚ 15 ᱡᱟᱱᱩᱣᱟᱨᱤ 1998 ᱨᱮ ᱥᱛᱷᱟᱯᱚᱱᱟᱭᱮᱱᱟ᱾ ᱚᱱᱟ ᱞᱟᱦᱟ ᱫᱚ ᱱᱚᱰᱮ ᱚᱠᱟ ᱫᱚ ᱟᱹᱫᱤ ᱠᱟᱞ ᱠᱷᱚᱱ ᱛᱤᱨᱮ ᱫᱷᱟᱹᱨᱛᱤ ᱵᱮᱨᱮᱞ ᱮᱱᱟ, ᱩᱱ ᱠᱷᱚᱱ ᱱᱚᱰᱮ ᱪᱷᱟᱛᱟ ᱦᱩᱭᱩᱜ ᱠᱟᱱ ᱛᱟᱦᱮᱱᱟ᱾ ᱟᱨ ᱱᱚᱣᱟ ᱪᱷᱟᱛᱟ ᱨᱮ ᱟᱹᱰᱤ ᱟᱥᱛᱷᱟ ᱛᱟᱦᱮᱸ ᱠᱟᱱᱟ᱾ ᱱᱚᱣᱟ ᱨᱮ ᱢᱩᱪᱟᱹᱫ ᱥᱮ ᱮᱦᱚᱵ ᱤᱛᱤᱦᱟᱥ ᱫᱚ ᱵᱟᱝ ᱞᱟᱹᱭ ᱫᱟᱲᱮᱭᱟᱜᱼᱟ᱾ ᱟᱵᱚᱣᱟᱜ ᱤᱛᱤᱦᱟᱥ ᱨᱮ ᱚᱞᱤᱠᱷᱤᱛ ᱜᱮ ᱛᱟᱦᱮᱸ ᱠᱟᱱᱛᱮ, ᱚᱱᱟ ᱫᱚ ᱯᱩᱛᱷᱤ ᱨᱮ ᱞᱮᱠᱟᱛᱮ ᱵᱟᱝ ᱚᱞ ᱛᱟᱦᱮᱸ ᱠᱟᱱᱟ᱾ ᱵᱟᱝ ᱚᱞ ᱛᱚᱞ ᱛᱟᱦᱮᱸ ᱠᱟᱱᱛᱮ ᱛᱮᱦᱮᱧ ᱦᱟᱹᱵᱤᱡ ᱥᱚᱴᱷᱤᱠ ᱫᱚ ᱵᱟᱞᱮ ᱞᱟᱹᱭᱮᱫ ᱛᱟᱦᱮᱱᱟ᱾ ᱢᱮᱱᱠᱷᱟᱱ ᱱᱤᱱᱟᱹᱜ ᱟᱸᱥ ᱢᱮᱱᱟᱜᱼᱟ ᱱᱚᱣᱟ ᱟᱰᱮ ᱯᱟᱥᱮ ᱠᱚᱣᱟᱜ, ᱱᱚᱰᱮ ᱢᱤᱫᱴᱮᱱ ᱟᱥᱛᱷᱟ ᱨᱮᱭᱟᱜ ᱠᱮᱱᱫᱨᱚ ᱠᱟᱱᱟ᱾ ᱟᱨ ᱱᱚᱰᱮ ᱟᱢᱟᱜ ᱥᱤᱫᱽᱫᱟᱹᱛ ᱠᱮ ᱥᱟᱛ ᱟᱜᱟᱨ ᱡᱟᱦᱟᱱᱟᱜ ᱮᱢ ᱠᱚᱭ ᱞᱮᱠᱷᱟᱱ, ᱵᱟᱲᱮ ᱵᱚᱸᱜᱟ ᱟᱢᱟᱜ ᱢᱮᱱ ᱡᱚᱝ ᱮ ᱯᱩᱨᱟᱹᱣ ᱛᱟᱢᱟ᱾ ᱟᱨ ᱱᱚᱣᱟ ᱴᱩᱨᱱᱟᱢᱮᱱᱴ ᱫᱚ ᱯᱨᱚᱛᱮᱠ ᱵᱚᱨᱥ ᱜᱮ ᱦᱩᱭᱩᱜ ᱠᱟᱱᱟ᱾ 15 ᱡᱟᱱᱩᱣᱟᱨᱤ ᱦᱟᱨ ᱥᱟᱞ ᱜᱮ ᱦᱩᱭᱩᱜ ᱠᱟᱱᱟ, ᱥᱯᱳᱨᱴᱥ ᱠᱟᱨᱡᱚᱠᱨᱚᱢ ᱦᱩᱭᱩᱜ ᱠᱟᱱᱟ᱾ ᱟᱨ ᱢᱤᱫ ᱵᱟᱨ ᱚᱱᱠᱟᱱᱟᱜ ᱦᱚᱸ ᱱᱤᱭᱟᱹ ᱫᱚᱢ ᱛᱷᱚᱲᱟ ᱥᱚᱢᱚᱭ ᱠᱷᱟᱴᱚ ᱤᱭᱟᱹᱛᱮ, ᱵᱟᱠᱷᱟᱡ ᱨᱮᱸᱜᱮᱡ ᱚᱨᱮᱡ ᱠᱚᱦᱚᱸ ᱠᱩᱪ ᱱᱚᱣᱟ ᱪᱟᱸᱫᱽ ᱵᱷᱟᱭᱨᱳ ᱠᱞᱟᱵᱽ ᱥᱮᱫ ᱠᱷᱚᱡ ᱥᱯᱚᱱᱥᱚᱨ ᱨᱮᱭᱟᱜ ᱦᱚᱸ ᱯᱚᱱᱛᱷᱟ ᱛᱟᱦᱮᱸ ᱠᱟᱱᱟ᱾ ᱛᱚ ᱢᱮᱱ ᱠᱮᱭᱟᱹᱧ ᱥᱟᱨ, ᱱᱚᱰᱮ ᱡᱮᱥᱮ ᱱᱚᱝᱠᱟᱱᱟᱜ ᱯᱨᱳᱜᱨᱟᱢ ᱦᱩᱭᱩᱜ ᱠᱟᱱᱟ, ᱱᱚᱣᱟ ᱠᱚᱨᱮ ᱟᱵᱚᱨᱮᱱ, ᱟᱵᱚ ᱥᱚᱢᱟᱡᱽ ᱨᱮᱱ ᱛᱤᱱᱟᱹᱜ ᱜᱟᱱ ᱢᱚᱛᱞᱚᱵ ᱩᱱᱠᱩ ᱪᱮᱫ ᱠᱚ ᱯᱨᱚᱵᱷᱟᱵᱤᱛ ᱱᱚᱣᱟ ᱥᱯᱳᱨᱴ ᱢᱟᱫᱽᱫᱷᱚᱢ ᱛᱮ ᱦᱩᱭ ᱫᱟᱲᱮᱭᱟᱜ ᱛᱟᱠᱚᱣᱟ? ᱱᱚᱣᱟ ᱨᱮ ᱱᱚᱝᱠᱟ ᱯᱨᱚᱵᱷᱟᱵᱤᱛ ᱦᱩᱭ ᱠᱟᱱᱟ, ᱛᱤᱦᱤᱧ ᱱᱚᱣᱟ 25 ᱥᱟᱞ ᱵᱤᱛᱟᱹᱣᱮᱱ ᱵᱷᱤᱛᱨᱤ ᱨᱮᱢ ᱧᱮᱞ ᱠᱮᱭᱟ, ᱟᱹᱰᱤ ᱰᱷᱮᱨ ᱵᱟᱫᱞᱟᱣ ᱦᱩᱭ ᱠᱟᱱᱟ᱾ ᱱᱚᱣᱟ ᱠᱞᱟᱵᱽ ᱢᱟᱫᱽᱫᱷᱚᱢ ᱛᱮ, ᱱᱚᱰᱮᱱᱟᱜ ᱯᱞᱮᱴᱯᱷᱚᱨᱢ ᱢᱟᱫᱽᱫᱷᱚᱢ ᱛᱮ ᱱᱚᱰᱮᱱ ᱠᱚ ᱟᱹᱰᱤ ᱰᱷᱮᱨ ᱨᱟᱹᱥᱤᱭᱟᱹ ᱛᱮᱦᱮᱧ ᱢᱚᱡᱽ ᱢᱚᱡᱽ ᱯᱳᱥᱴ ᱨᱮ ᱦᱮᱱᱟᱜ ᱠᱚᱣᱟ, MLA, MPs, panchayat ᱯᱨᱚᱛᱤᱱᱤᱫᱷᱤ ᱥᱮ ᱟᱭᱢᱟ ᱚᱱᱠᱟᱱ ᱦᱚᱲ ᱛᱮᱦᱮᱧ ᱡᱟᱭᱜᱟ ᱠᱚ ᱥᱟᱵ ᱛᱤᱭᱟᱹᱜ ᱠᱟᱫᱟ᱾ ᱱᱚᱣᱟ ᱠᱞᱟᱵᱽ ᱨᱮᱭᱟᱜ ᱥᱚᱵᱥᱮ ᱵᱟᱲᱟ ᱮᱪᱤᱵᱷᱢᱮᱱᱴ ᱠᱟᱱᱟ, ᱥᱚᱵᱥᱮ ᱵᱟᱲᱟ ᱠᱚᱱᱴᱨᱤᱵᱤᱭᱩᱴ ᱠᱟᱱᱟ, ᱥᱚᱵᱥᱮ ᱵᱟᱲᱟ ᱭᱳᱜᱽᱫᱟᱱ ᱠᱟᱱᱟ᱾ ᱛᱚ ᱟᱭᱢᱟ ᱥᱟᱨᱦᱟᱣ᱾ ᱛᱮᱦᱮᱧ ᱱᱩᱭ ᱠᱞᱟᱵᱽ ᱨᱮᱱ ᱥᱚᱝᱥᱛᱷᱟᱯᱚᱠ ᱥᱮᱫ ᱠᱷᱚᱱ ᱠᱟᱛᱷᱟ ᱵᱚᱱ ᱟᱸᱡᱚᱢ ᱠᱮᱫᱟ, ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱛᱮᱦᱮᱧ ᱟᱨᱦᱚᱸ ᱛᱮᱦᱮᱧ ᱱᱚᱣᱟ ᱠᱞᱟᱵᱽ ᱨᱮᱱ ᱥᱚᱪᱤᱵᱽ ᱥᱟᱶᱛᱮ ᱦᱚᱸ ᱢᱤᱫ ᱵᱟᱨ ᱠᱟᱛᱷᱟᱧ ᱠᱩᱞᱤ ᱜᱟᱞᱢᱟᱨᱟᱣ ᱦᱚᱪᱚ ᱵᱚᱱᱟᱹᱧ, ᱟᱨ ᱫᱮᱞᱟ ᱩᱱᱤ ᱥᱮᱫ ᱦᱚᱸᱵᱚᱱ᱾ ᱢᱟ ᱡᱚᱛᱚ ᱠᱚ, ᱦᱮᱸ, ᱡᱚᱦᱟᱨ ᱜᱮ ᱢᱟ ᱡᱚᱛᱚ ᱠᱚ᱾ ᱢᱮᱱ ᱠᱮᱧ ᱱᱚᱰᱮᱱᱟᱜ ᱢᱤᱫ ᱵᱟᱨ ᱤᱛᱤᱦᱟᱥ᱾ ᱱᱚᱣᱟ ᱤᱛᱤᱦᱟᱥ ᱫᱚ ᱟᱹᱰᱤ ᱥᱮᱫᱟᱭ ᱠᱷᱚᱱ ᱜᱮ ᱢᱮᱱᱟᱜᱼᱟ, ᱢᱮᱱᱠᱷᱟᱱ ᱱᱚᱰᱮ ᱫᱚ ᱟᱛᱳ ᱴᱚᱞᱟ ᱨᱮᱱ ᱥᱚᱢᱟᱡᱽ ᱫᱚᱨᱚᱫᱤᱭᱟᱹ, ᱥᱚᱢᱟᱡᱽ ᱥᱩᱥᱟᱹᱨᱤᱭᱟᱹ ᱠᱚ ᱱᱚᱣᱟ ᱫᱚᱞ ᱨᱮ ᱞᱟᱦᱟᱱᱛᱤ ᱞᱟᱹᱜᱤᱫ ᱟᱹᱰᱤ ᱠᱚ ᱠᱩᱨᱩᱢᱩᱴᱩ ᱟᱠᱟᱫᱟ᱾ ᱟᱨ ᱱᱚᱣᱟ ᱦᱚᱛᱮ ᱛᱮ ᱱᱚᱣᱟ ᱟᱰᱮ ᱴᱚᱞᱟ ᱨᱮᱱ ᱡᱮᱢᱚᱱ ᱚᱞ ᱟᱹᱠᱤᱞ ᱨᱮᱭᱟᱜ ᱞᱟᱦᱟᱱᱛᱤ ᱦᱩᱭ ᱫᱟᱲᱮᱭᱟᱜ, ᱥᱮ ᱟᱵᱚᱣᱟᱜ ᱥᱚᱢᱟᱡᱽ ᱨᱩᱠᱷᱤᱭᱟᱹ ᱞᱟᱹᱜᱤᱫ ᱚᱠᱟ ᱫᱚ ᱯᱚᱱᱛᱷᱟ ᱵᱮᱱᱟᱣ ᱠᱟᱱᱟ, ᱚᱱᱟ ᱨᱩᱠᱷᱤᱭᱟᱹ ᱡᱚᱜᱟᱣ ᱨᱮᱭᱟᱜ ᱢᱤᱫᱴᱮᱡ ᱯᱚᱱᱛᱷᱟ ᱵᱮᱱᱟᱣ ᱠᱟᱱᱟ᱾ ᱱᱚᱣᱟ ᱦᱚᱛᱮ ᱛᱮ ᱟᱭᱢᱟ ᱰᱷᱮᱨ ᱱᱚᱣᱟ ᱛᱚᱨᱦᱟᱴ ᱨᱮᱱ ᱞᱟᱦᱟᱱᱛᱤ ᱰᱟᱦᱟᱨ ᱨᱮ ᱟᱹᱭᱩᱨ ᱞᱟᱹᱜᱤᱫ ᱞᱮ ᱠᱩᱨᱩᱢᱩᱴᱩ ᱟᱠᱟᱫᱟ᱾ ᱡᱮᱢᱚᱱ ᱱᱚᱣᱟ ᱦᱚᱛᱮ ᱛᱮ ᱞᱟᱦᱟᱱᱛᱤ ᱰᱟᱦᱟᱨ ᱞᱮ ᱟᱹᱭᱩᱨ ᱠᱚ ᱟᱨ ᱫᱤᱥᱚᱢ ᱨᱮ ᱟᱵᱚ ᱢᱤᱢᱤᱫ ᱠᱚᱣᱟᱜ ᱟᱹᱨᱤᱪᱟᱹᱞᱤ, ᱥᱚᱝᱥᱠᱨᱤᱛᱤ, ᱱᱚᱣᱟ ᱫᱚ ᱟᱹᱰᱤ ᱢᱚᱡᱽ ᱛᱮᱜᱮ ᱨᱩᱠᱷᱤᱭᱟᱹᱜ ᱛᱟᱵᱚᱱ᱾ ᱱᱚᱣᱟ ᱨᱚᱲ ᱠᱟᱛᱮ ᱜᱮᱧ ᱢᱩᱪᱟᱹᱫᱮᱫ ᱠᱟᱱᱟ᱾